ᱵᱚᱭᱦᱟ ᱢᱤᱥᱤ ᱠᱚ ᱥᱟᱶᱛᱮ ᱜᱟᱛᱮ ᱠᱚᱦᱚᱸ ᱡᱚᱛᱚ ᱠᱚᱜᱮ ᱠᱷᱮᱨᱣᱟᱲ ᱨᱮᱦᱮᱫ ᱥᱮᱸᱫᱮᱫ ᱯᱟᱦᱴᱟ ᱠᱷᱚᱱ ᱥᱟᱹᱜᱩᱱ ᱫᱟᱨᱟᱢ᱾ ᱤᱧ ᱜᱮ ᱠᱩᱵᱨᱟᱹᱡᱽ ᱢᱚᱫᱷᱩᱥᱩᱫᱚᱱ᱾ ᱫᱮᱞᱟᱵᱚᱱ ᱛᱮᱦᱮᱧ ᱫᱚ ᱞᱮ ᱜᱟᱹᱫᱷᱟᱹᱨᱤ ᱨᱮᱱᱟᱝ ᱨᱟᱱᱜᱩᱱ ᱜᱮᱵᱚ ᱵᱟᱲᱟᱭ ᱞᱮᱜᱮ᱾ ᱞᱮ ᱜᱟᱹᱫᱷᱟᱹᱨᱤ ᱫᱚ ᱦᱟᱸᱰᱮ ᱱᱟᱰᱮ ᱵᱟᱲᱜᱮ ᱠᱚᱨᱮ, ᱟᱦᱟᱨ ᱟᱲᱮ ᱠᱚᱨᱮ, ᱢᱩᱸᱰᱩ ᱫᱷᱟᱨᱮ ᱠᱚᱨᱮ, ᱵᱤᱨ ᱵᱩᱨᱩ ᱠᱚᱨᱮ ᱦᱚᱸ ᱛᱟᱦᱮᱱᱟ᱾ ᱟᱫᱷᱟᱱ ᱦᱚᱲ ᱠᱚᱫᱚ ᱱᱤᱡᱚᱨ ᱵᱟᱲᱜᱮ ᱠᱚᱨᱮ ᱠᱚ ᱨᱚᱦᱚᱭ ᱠᱟᱜ ᱠᱟᱱᱟ᱾ ᱱᱚᱣᱟ ᱨᱮᱱᱟᱝ ᱥᱟᱠᱟᱢ ᱥᱤᱨ ᱥᱤᱨᱛᱮ ᱱᱟᱥᱮ ᱯᱩᱸᱰ ᱜᱮ ᱥᱤᱨ ᱟᱱᱟ᱾ ᱱᱚᱣᱟ ᱨᱮᱱᱟᱝ ᱱᱟᱹᱲᱤ, ᱥᱟᱠᱟᱢ, ᱨᱮᱦᱮᱫ ᱱᱟᱥᱮᱱᱟᱜ ᱮᱢ ᱛᱤᱨᱢᱤᱫ ᱞᱮᱠᱷᱟᱱ ᱵᱟᱝ ᱴᱷᱤᱠ ᱥᱚᱣᱟ, ᱤᱡ ᱤᱡ ᱜᱮ᱾ ᱥᱟᱠᱟᱢ ᱛᱤᱱᱟᱹᱜ ᱜᱚᱥᱚᱜᱼᱟ, ᱩᱱᱟᱹᱜ ᱤᱡ ᱤᱡ ᱜᱮ ᱥᱚᱣᱟ᱾ ᱱᱚᱣᱟ ᱥᱚ ᱜᱮ ᱛᱟᱭ ᱨᱟᱱ ᱜᱩᱱ ᱫᱚ᱾ ᱥᱟᱱᱛᱟᱲ ᱛᱮᱢᱟ ᱞᱮ ᱜᱟᱹᱫᱷᱟᱹᱨᱤ ᱠᱚ ᱢᱮᱛᱟᱜ ᱠᱟᱱᱟ ᱟᱨ ᱜᱩᱭᱟᱹ ᱜᱟᱹᱫᱷᱟᱹᱨᱤ ᱦᱚᱸᱠᱚ ᱢᱮᱛᱟᱜ ᱠᱟᱱᱟ᱾ ᱦᱤᱱᱫᱤ ᱛᱮᱫᱚ ᱩᱜᱽᱨᱚ ᱜᱚᱱᱫᱷᱚ ᱠᱚ ᱢᱮᱛᱟᱜ ᱠᱟᱱᱟ᱾ ᱩᱲᱤᱭᱟ ᱛᱮᱫᱚ ᱯᱚᱥᱟᱨᱚᱬᱤ, ᱵᱟᱝᱞᱟ ᱛᱮᱫᱚ ᱜᱚᱱᱫᱷᱚ ᱵᱷᱟᱫᱩᱞᱤ ᱠᱚ ᱢᱮᱛᱟᱜ ᱠᱟᱱᱟ᱾ ᱫᱮᱞᱟᱵᱚᱱ ᱞᱮ ᱜᱟᱹᱫᱷᱟᱹᱨᱤ ᱪᱮ ᱜᱩᱭᱟᱹ ᱜᱟᱹᱫᱷᱟᱹᱨᱤ ᱛᱮ ᱪᱮᱫ ᱪᱮᱫ ᱨᱩᱣᱟᱹ ᱵᱮᱵᱮᱥᱟ ᱵᱚᱱ ᱵᱟᱲᱟᱭ ᱧᱚᱜ ᱞᱮᱜᱮ᱾ ᱮᱦᱚᱵ ᱨᱮ ᱢᱤᱫᱴᱟᱝ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚ ᱜᱟᱸᱴ ᱵᱟᱛ ᱟᱨ ᱵᱟᱝ ᱜᱚᱱᱴᱷᱮ ᱵᱟᱛ, ᱟᱢ ᱵᱟᱛ, ᱞᱟᱡ ᱵᱟᱛ ᱧᱟᱢ ᱞᱮᱠᱚ ᱠᱷᱟᱱ, ᱞᱮ ᱜᱟᱹᱫᱷᱟᱹᱨᱤ ᱥᱟᱠᱟᱢ 10 ᱜᱚᱴᱟᱝ, ᱜᱩᱴᱤ ᱢᱟᱹᱨᱤᱪ 10 ᱜᱚᱴᱟᱝ ᱥᱟᱞᱟᱜ ᱨᱤᱫ ᱞᱮᱢᱮᱧ ᱞᱮᱢᱮᱧ ᱠᱟᱛᱮ ᱫᱤᱱ ᱦᱤᱞᱳᱜ ᱥᱮᱛᱟᱜ ᱠᱷᱟᱹᱞᱤ ᱞᱟᱡ ᱨᱮ ᱡᱚᱢ ᱞᱮᱠᱷᱟᱱ 10-15 ᱫᱤᱱ ᱠᱷᱟᱱ ᱜᱮ ᱟᱢ ᱵᱟᱛ, ᱜᱚᱱᱴᱷᱮ ᱵᱟᱛ, ᱞᱟᱡ ᱵᱟᱛ ᱞᱟᱜᱮ ᱪᱟᱵᱟᱜᱼᱟ᱾ ᱟᱨᱦᱚᱸ ᱫᱚᱥᱟᱨ ᱨᱟᱱ ᱵᱚᱱ ᱵᱟᱲᱟᱭ ᱞᱮᱜᱮ᱾ ᱡᱟᱦᱟᱸᱭ ᱠᱚ ᱥᱩᱞᱩᱡ ᱢᱮᱥᱟ ᱢᱟᱭᱟᱢ ᱜᱮᱠᱚ ᱡᱷᱟᱲᱟᱭ ᱞᱮᱠᱷᱟᱱ, ᱞᱮ ᱜᱟᱹᱫᱷᱟᱹᱨᱤ ᱥᱟᱠᱟᱢ ᱨᱟᱥᱟ 1 ᱪᱟᱢᱚᱪ ᱥᱟᱞᱟᱜ 1 ᱪᱟᱢᱚᱪ ᱧᱮᱞᱮ ᱨᱟᱥᱟ ᱥᱟᱞᱟᱜ ᱥᱚᱢᱟᱱ ᱥᱚᱢᱟᱱ ᱢᱮᱥᱟ ᱠᱟᱛᱮ ᱫᱤᱱᱴᱟᱨᱮ ᱯᱮ ᱫᱷᱟᱣ ᱧᱩ ᱞᱮᱠᱷᱟᱱ ᱥᱩᱞᱩᱡ ᱢᱮᱥᱟ ᱢᱟᱭᱟᱢ ᱡᱷᱟᱰᱟ ᱵᱟᱨᱥᱤᱧ ᱯᱮ ᱢᱟᱦᱟ ᱠᱷᱟᱱ ᱜᱮ ᱪᱟᱵᱟ ᱩᱛᱟᱹᱨᱚᱜᱼᱟ᱾ ᱟᱨᱦᱚᱸ ᱛᱮᱥᱟᱨ ᱨᱟᱱ ᱵᱚᱱ ᱵᱟᱰᱟᱭ ᱞᱮᱜᱮ᱾ ᱡᱟᱦᱟᱸᱭ ᱠᱚ ᱫᱤᱱ ᱜᱮᱠᱚ ᱟᱦᱟᱜ ᱠᱷᱟᱱ, ᱥᱚᱱᱤᱵᱟᱨ ᱦᱤᱞᱳᱜ ᱵᱤᱱ ᱟᱵ ᱦᱩᱛᱩᱢ ᱠᱟᱛᱮ ᱞᱮ ᱜᱟᱹᱱᱫᱷᱟᱹᱨᱤ ᱥᱟᱠᱟᱢ ᱨᱮᱦᱮᱫ ᱯᱩᱸᱰ ᱥᱩᱛᱟᱹᱢ ᱛᱮ ᱛᱚᱞ ᱰᱩᱸᱵᱩᱜ ᱠᱟᱛᱮ ᱦᱚᱴᱚᱜ ᱨᱮ ᱢᱟᱞᱟ ᱞᱮᱠᱷᱟᱱ ᱟᱦᱟ ᱛᱤᱥ ᱦᱚᱸ ᱵᱟᱝ ᱦᱩᱭᱩᱜᱼᱟ᱾ ᱢᱩᱪᱟᱹᱫ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱠᱷᱮᱨᱣᱟᱲ ᱨᱮᱦᱮᱫ ᱥᱮᱸᱫᱮᱫ ᱨᱮᱯᱮ ᱱᱟᱣᱟ ᱜᱮ ᱠᱷᱟᱱ, ᱞᱟᱭᱤᱠ ᱟᱨ ᱥᱟᱵᱥᱠᱨᱟᱭᱤᱵ ᱫᱚ ᱥᱟᱵᱥᱠᱨᱟᱭᱤᱵ ᱧᱚᱜ ᱠᱟᱜ ᱯᱮ᱾ ᱢᱩᱪᱟᱹᱫ ᱨᱮ ᱵᱮᱞ ᱟᱭᱠᱚᱱ ᱫᱟᱵᱟᱣ ᱟᱞᱚᱯᱮ ᱦᱤᱲᱤᱧᱟ᱾ ᱤᱱᱟᱹ ᱫᱚ ᱱᱟᱣᱟ ᱱᱟᱣᱟ ᱨᱟᱱ ᱫᱟᱨᱮ ᱡᱟᱦᱟᱸ ᱟᱲᱟᱜᱚᱜᱼᱟ, ᱱᱳᱴᱤᱯᱷᱤᱠᱮᱥᱚᱱ ᱨᱮ ᱟᱯᱮ ᱴᱷᱮᱱ ᱢᱟᱲᱟᱝ ᱥᱮᱴᱮᱨᱚᱜᱼᱟ᱾ ᱟᱨᱦᱚᱸ ᱰᱮᱥᱠᱨᱤᱯᱥᱚᱱ ᱵᱚᱠᱥ ᱠᱟᱹᱴᱤᱡ ᱯᱮ ᱧᱮᱞ ᱧᱚᱜ ᱞᱮᱠᱷᱟᱱ ᱴᱷᱟᱹᱣᱠᱟᱹ ᱴᱷᱟᱹᱣᱠᱟᱹ ᱨᱟᱱ ᱯᱮ ᱵᱟᱰᱟᱭ ᱧᱟᱢ ᱫᱟᱲᱮᱭᱟᱜᱼᱟ ᱟᱨ ᱵᱮᱱᱟᱣ ᱠᱟᱛᱮ ᱱᱤᱡᱮ ᱯᱮ ᱵᱮᱵᱷᱟᱨ ᱫᱟᱲᱮᱭᱟᱜᱼᱟ᱾ ᱢᱟ ᱛᱚᱵᱮ ᱡᱟᱹᱥᱛᱤ ᱵᱟᱝ ᱞᱟᱦᱟ ᱠᱟᱛᱮ ᱛᱮᱦᱮᱧ ᱫᱚ ᱱᱤᱱᱟᱹᱜ ᱨᱮᱜᱮᱧ ᱛᱟᱦᱮᱱ ᱠᱟᱱ ᱛᱟᱵᱚᱱᱟ᱾